ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ 11 ᱟᱢᱤ ᱚᱛᱮ ᱢᱟᱦᱟ ᱟᱨ ᱵᱟᱝ ᱢᱮ 1 ᱥᱳᱢᱵᱟᱨ᱾ ᱛᱮᱦᱮᱧ ᱫᱚ ᱟᱞᱮᱭᱟᱜ ᱵᱟᱲᱜᱮ ᱨᱮᱜᱮ ᱱᱤᱛᱚᱜ ᱢᱤᱱᱟᱹᱧᱟ᱾ ᱥᱤᱸᱡᱚ ᱛᱤᱭᱳᱜ ᱦᱩᱭᱩᱜ ᱠᱟᱱᱟ, ᱠᱟᱹᱴᱤᱡ ᱟᱭᱴᱮᱢ ᱦᱩᱭᱩᱜ ᱞᱟᱹᱜᱤᱫ᱾ ᱫᱮᱞᱟ ᱵᱚ, ᱪᱮᱫ ᱞᱮᱠᱟ ᱛᱤᱭᱳᱜ ᱦᱩᱭᱩᱜ ᱠᱟᱱᱟ, ᱠᱟᱹᱴᱤᱡ ᱵᱚ ᱧᱮᱞ ᱧᱚᱜ ᱞᱮᱜᱮ᱾ ᱢᱟᱢᱚ ᱛᱟᱠᱚ ᱚᱲᱟᱜ ᱠᱷᱚᱱ ᱥᱤᱸᱡᱚ ᱤᱫᱤ ᱦᱩᱭᱩᱜ ᱠᱟᱱᱟ᱾ ᱟᱨ ᱥᱤᱸᱡᱚ ᱱᱟᱦᱟᱜ ᱟᱭᱴᱮᱢ ᱦᱩᱭᱩᱜ ᱞᱟᱹᱜᱤᱫ᱾ ᱱᱚᱜᱼᱚᱭ ᱢᱤᱫᱴᱟᱝ ᱫᱚ ᱛᱤᱭᱳᱜ ᱦᱩᱭᱱᱟ, ᱟᱨ ᱵᱟᱨᱭᱟ ᱯᱮᱭᱟ ᱛᱤᱭᱳᱜ ᱦᱩᱭᱩᱜᱼᱟ᱾ ᱫᱮᱞᱟ ᱵᱚ ᱛᱤᱭᱳᱜ ᱧᱚᱜ ᱞᱮᱜᱮ᱾ ᱵᱟᱝ ᱵᱟᱹᱠᱩᱜ ᱠᱟᱱᱟ, ᱵᱮᱥ ᱪᱮᱦᱨᱟ ᱵᱟᱹᱠᱩ᱾ ᱟᱹᱰᱤ ᱫᱷᱟᱹᱞᱩᱭ ᱫᱷᱟᱹᱞᱩᱭ ᱨᱩᱠᱩ ᱪᱟᱹᱞᱩ ᱟᱠᱟᱱᱟ, ᱧᱩᱨ ᱩᱛᱟᱹᱨ ᱮᱱᱟ᱾ ᱡᱟᱦᱟᱸ ᱠᱷᱮᱪᱲᱟ ᱧᱚᱜ ᱜᱮᱭᱟ ᱠᱤᱱ ᱵᱤᱴᱤ ᱛᱟᱹᱠᱤᱱ᱾ ᱱᱚᱜᱼᱚᱭ ᱛᱟᱞᱮ ᱥᱤᱸᱡᱚ᱾ ᱥᱤᱸᱡᱚ ᱨᱟᱥᱮ ᱱᱤᱛᱚᱜ ᱫᱚ ᱱᱟᱦᱟᱜ ᱱᱚᱣᱟ ᱫᱚ ᱵᱟᱠᱚ ᱦᱩᱭᱩᱜᱼᱟ᱾ ᱵᱤᱴᱤ ᱛᱟᱹᱠᱤᱱ ᱠᱤᱱ ᱪᱟᱞᱟᱣ ᱞᱮᱱᱟ, ᱟᱹᱜᱩ ᱟᱠᱟᱫ ᱠᱤᱱ ᱥᱮᱣ ᱵᱩᱸᱫᱤᱭᱟᱹ᱾ ᱥᱟᱶᱛᱮ ᱟᱨ ᱪᱮᱫ ᱵᱤᱱ ᱟᱹᱜᱩ ᱟᱠᱟᱫᱼᱟ? ᱠᱟᱭᱨᱟ᱾ ᱠᱟᱭᱨᱟ ᱠᱤᱱ ᱟᱹᱜᱩ ᱟᱠᱟᱫᱼᱟ, ᱱᱩᱰᱤᱭᱟᱹ᱾ ᱪᱮᱨᱤ ᱠᱚ, ᱠᱷᱚᱡᱩᱨᱤ ᱠᱚ ᱥᱮ ᱪᱮᱫ ᱠᱚ ᱛᱟᱨ? ᱪᱮᱨᱤ, ᱠᱷᱤᱡᱩᱨ ᱟᱨ ᱟᱝᱜᱩᱨ᱾ ᱟᱝᱜᱩᱨ, ᱟᱝᱜᱩᱨᱚ᱾ ᱪᱤᱱᱤ᱾ ᱪᱤᱱᱤ᱾ ᱟᱨ ᱪᱮᱫ? ᱤᱱᱟᱹ ᱜᱮᱞᱤᱧ ᱟᱹᱜᱩ ᱠᱟᱜᱼᱟ᱾ ᱟᱨ ᱫᱮᱞᱟ ᱵᱚ, ᱵᱟᱜᱚ ᱞᱮᱜᱮ ᱵᱚ᱾ ᱫᱮᱞᱟ ᱵᱚᱱ᱾ ᱟᱨ ᱱᱤᱛᱚᱜ ᱡᱳᱨᱥᱳᱨ ᱥᱤᱸᱡᱚ ᱪᱷᱟᱲᱟᱣ ᱪᱟᱹᱞᱩ ᱟᱠᱟᱱᱟ᱾ ᱵᱚᱰᱚᱡ ᱦᱩᱭᱩᱜᱼᱟ, ᱟᱨ ᱥᱤᱸᱡᱚ ᱡᱚᱢ ᱦᱩᱭᱩᱜᱼᱟ᱾ ᱟᱹᱰᱤ ᱡᱳᱨᱥᱳᱨ ᱜᱤᱫᱽᱨᱟᱹ ᱠᱚ ᱪᱷᱩᱴᱟᱹᱣ ᱟᱠᱟᱱ ᱛᱟᱞᱮᱭᱟ᱾ ᱟᱨ ᱡᱷᱚᱛᱚ ᱡᱤᱱᱤᱥ ᱠᱚ ᱟᱹᱜᱩ ᱟᱠᱟᱫᱼᱟ᱾ ᱟᱨ ᱱᱚᱜᱼᱚᱭ ᱟᱹᱰᱤ ᱡᱷᱟᱹᱞ ᱨᱤᱱᱤᱡ ᱥᱟᱸᱜᱟᱛ ᱠᱩᱲᱤ ᱦᱚᱸᱭ ᱥᱮᱴᱮᱨ ᱟᱠᱟᱱᱟ ᱵᱟᱞᱮᱥᱚᱨ ᱠᱷᱚᱱ ᱥᱤᱸᱡᱚ ᱡᱚᱢ ᱠᱷᱟᱹᱛᱤᱨ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱫᱮᱞᱟ ᱵᱚ ᱧᱮᱞᱟ ᱪᱮᱫ ᱞᱮᱠᱟ ᱠᱚ ᱪᱷᱩᱴᱟᱹᱣ ᱠᱟᱱᱟ᱾ ᱚᱠᱚᱭ ᱞᱟᱸᱜᱟᱜ ᱠᱟᱱᱟ ᱡᱷᱚᱛᱚ ᱦᱚᱲ᱾ ᱫᱩ, ᱫᱩ, ᱫᱩ᱾ 5 ᱢᱤᱱᱤᱴ ᱨᱮ ᱜᱚᱴᱟ ᱚᱱᱠᱟ ᱫᱚ ᱯᱩᱨᱟᱹᱣ ᱠᱟᱛᱮ ᱦᱤᱡᱩᱜ᱾ ᱚᱱᱠᱟ ᱫᱚ ᱵᱟᱝᱟ᱾ ᱪᱟᱹᱞᱩ ᱟᱠᱟᱱ ᱱᱚᱰᱮ ᱠᱚ ᱪᱷᱟᱲᱟᱣᱟ᱾ ᱛᱟᱨᱯᱚᱨᱮ ᱱᱚᱰᱮ ᱠᱚ ᱪᱷᱟᱲᱟᱣᱟ᱾ ᱪᱮᱫ ᱞᱮᱠᱟ ᱡᱮ? ᱤᱧ ᱢᱟ ᱱᱚᱣᱟ ᱜᱤᱧ ᱫᱚᱦᱚᱭᱟ᱾ ᱤᱧ ᱫᱚ ᱥᱟᱯᱲᱟᱣ᱾ ᱳᱦ, ᱪᱮᱫ ᱠᱮᱴᱮᱡ᱾ ᱡᱳᱨ ᱧᱚᱜ, ᱡᱳᱨ ᱧᱚᱜ ᱚᱪᱚᱜ ᱢᱮ᱾ ᱵᱞᱩ, ᱦᱮᱸ? ᱮᱭ ᱵᱟᱯᱩ, ᱛᱩ ᱵᱩᱴ ᱯᱤᱸᱫᱷᱤᱠᱤ ᱮᱢᱛᱤᱠᱟ ᱵᱟᱠᱚ ᱦᱚᱣᱪᱩᱱᱟ᱾ ᱟᱨ ᱱᱩᱠᱩ ᱟᱪᱮᱫᱤᱭᱟᱹ ᱫᱚ ᱟᱫᱷᱟᱱ ᱫᱚᱠᱚ ᱪᱟᱞᱟᱜ ᱠᱟᱱᱟ ᱪᱟᱣᱞᱮ ᱩᱴᱷᱟᱹᱣ᱾ ᱵᱟᱹᱭᱥᱟᱹᱠᱷ ᱠᱩᱱᱟᱹᱢᱤ ᱥᱮᱴᱮᱨᱚᱜ ᱠᱟᱱᱟ᱾ ᱚᱲᱟᱜ ᱠᱮ ᱚᱲᱟᱜ ᱠᱚ ᱪᱟᱞᱟᱜᱼᱟ, ᱟᱨ ᱪᱟᱣᱞᱮ ᱠᱚ ᱩᱴᱷᱟᱹᱣ ᱟᱹᱜᱩᱭᱟ᱾ ᱟᱨ ᱟᱫᱷᱟᱱ ᱟᱪᱮᱫᱤᱭᱟᱹ ᱠᱚᱫᱚ ᱱᱚᱰᱮ ᱡᱳᱨᱥᱳᱨ ᱱᱚᱣᱟ ᱠᱟᱹᱢᱤ ᱨᱮᱠᱚ ᱪᱷᱩᱴᱟᱹᱣ ᱠᱟᱱᱟ᱾ ᱡᱚᱢᱟᱵᱚ᱾ ᱪᱚᱞᱚ ᱟᱨ ᱠᱟᱹᱴᱤᱡ᱾ ᱱᱚᱜᱼᱚ ᱱᱚᱣᱟ ᱨᱮ ᱤᱭᱟᱹ, ᱱᱚᱣᱟ ᱡᱟᱝ ᱛᱮᱫ ᱚᱱᱟ ᱫᱚ᱾ ᱪᱟᱱᱟ ᱵᱟ? ᱟᱨ ᱱᱤᱛᱚᱜ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱥᱤᱸᱡᱚ ᱪᱟᱞᱟᱣ ᱦᱩᱭᱩᱜ ᱠᱟᱱᱟ᱾ ᱟᱨ ᱯᱚᱲᱟ ᱫᱚ ᱟᱵᱚ ᱫᱚ ᱵᱟᱵᱚ ᱢᱮᱱᱟ, ᱱᱚᱣᱟ ᱫᱚ ᱥᱤᱸᱡᱚ ᱨᱟᱥᱮ, ᱥᱤᱸᱡᱚ ᱨᱟᱥᱮ ᱱᱤᱛᱚᱜ ᱫᱚ ᱱᱟᱜ ᱵᱚ ᱡᱚᱢᱟ᱾ ᱱᱤᱛᱚᱜ ᱥᱟᱯᱲᱟᱣ ᱪᱟᱹᱞᱩ ᱟᱠᱟᱱᱟ᱾ ᱟᱨ ᱱᱟᱹᱜᱩ ᱱᱟᱛᱮ ᱠᱚ ᱪᱷᱩᱴᱟᱹᱣ ᱠᱟᱱᱟ ᱥᱤᱯᱤ᱾ ᱥᱟᱱᱟᱢ ᱠᱚᱵᱚ ᱡᱚᱢᱟ, ᱥᱟᱱᱟᱢ ᱠᱷᱮᱨᱣᱟᱲ ᱟᱹᱫᱤᱵᱟᱹᱥᱤ ᱠᱚ᱾ ᱟᱞᱚᱯᱮ ᱞᱚᱜᱚᱱᱚᱜᱼᱟ, ᱦᱩᱭᱩᱜ ᱠᱟᱱᱟ, ᱡᱚᱢᱟᱵᱚ ᱱᱟᱦᱟᱜ᱾ ᱢᱟ, ᱢᱟ, ᱞᱚᱜᱚᱱ ᱞᱚᱜᱚᱱ ᱵᱟᱜᱟᱣ ᱛᱟᱵᱚᱱ ᱯᱮ᱾ ᱦᱟᱸᱰᱮ ᱵᱟᱠᱷᱟᱱ ᱥᱟᱵᱟ᱾ ᱦᱟᱱᱟ, ᱦᱟᱱᱟ, ᱦᱟᱱᱟ᱾ ᱫᱟᱜ ᱠᱟᱹᱡ, ᱫᱟᱜ ᱠᱟᱹᱡ, ᱫᱟᱜ ᱠᱟᱹᱡ᱾ ᱥᱟᱵᱚᱜ ᱠᱟᱱᱟ, ᱵᱟᱢ ᱪᱤᱠᱟᱹᱭᱟ᱾ ᱚᱱᱟᱜᱮ ᱵᱟᱭ ᱧᱩ ᱫᱟᱜ ᱪᱟᱞᱟᱜ ᱠᱟᱱᱟ᱾ ᱯᱟᱨᱫᱩ᱾ ᱧᱩ ᱢᱟ ᱫᱚᱭᱚᱜ ᱠᱟᱱᱟ ᱥᱮ ᱪᱤᱠᱟᱹᱜ ᱠᱟᱱᱟ? ᱣᱟᱣ, ᱠᱤᱛᱱᱟ ᱴᱮᱥᱴᱤ ᱦᱮ᱾ ᱱᱚᱣᱟ ᱵᱟᱜᱚᱭᱮᱱᱟ ᱥᱤᱸᱡᱚ ᱨᱟᱥᱮ᱾ ᱟᱹᱰᱤ ᱵᱮᱥ ᱵᱩᱡᱷᱟᱹᱜ ᱠᱟᱱᱟ, ᱟᱹᱰᱤ ᱡᱷᱟᱠᱟᱥ ᱵᱩᱡᱷᱟᱹᱜ ᱠᱟᱱᱟ᱾ ᱱᱚᱜᱼᱚᱭ ᱪᱟᱹᱞᱩ ᱠᱟᱱᱟ᱾ ᱡᱚᱛᱚ ᱠᱷᱚᱱ ᱥᱮᱬᱟ ᱜᱤᱞᱟᱹᱥ ᱤᱧ ᱧᱩᱭᱮᱫ ᱛᱟᱞᱮᱭᱟ᱾ ᱪᱤᱱᱤ ᱠᱚ ᱴᱷᱤᱠ ᱜᱮ ᱞᱟᱜᱟᱣ ᱠᱟᱱᱟ ᱛᱚ? ᱦᱚᱸ, ᱴᱷᱤᱠ ᱜᱮᱭᱟ᱾ ᱟᱹᱰᱤ ᱥᱩᱯᱟᱨ ᱧᱚᱜ ᱜᱮᱭᱟ᱾ ᱚᱱᱠᱟ ᱧᱚᱜ ᱥᱤᱢᱯᱚᱞ ᱠᱟᱛᱮ ᱧᱩ ᱠᱟᱜ ᱯᱮ᱾ ᱟᱞᱚᱯᱮ ᱟᱹᱲᱤᱥᱚᱜ ᱛᱟᱵᱚᱱᱟ, ᱪᱟᱵᱟᱭᱮᱫᱼᱟ ᱞᱮ᱾ ᱟᱨᱦᱚᱸ ᱥᱤᱸᱡᱚ ᱢᱮᱱᱟᱜ ᱜᱮᱭᱟ᱾ ᱡᱟᱦᱟᱸᱭ ᱦᱮᱢᱵᱨᱚᱢ ᱵᱟᱠᱷᱩᱞ ᱯᱮ ᱦᱤᱡᱩᱜᱼᱟ ᱟᱨ ᱵᱟᱝ ᱡᱟᱢᱰᱤ ᱟᱹᱛᱩ ᱯᱮ ᱦᱤᱡᱩᱜᱼᱟ, ᱱᱚᱣᱟ ᱥᱤᱸᱡᱚ ᱨᱟᱥᱮ ᱵᱚ ᱵᱮᱱᱟᱣᱟ ᱟᱨ ᱵᱚ ᱧᱩᱭᱟ, ᱨᱮᱭᱟᱲ ᱜᱮ ᱵᱩᱡᱷᱟᱹᱜᱼᱟ᱾ ᱥᱤᱸᱡᱚ ᱨᱟᱥᱮ ᱵᱚ ᱧᱩ ᱠᱮᱜᱼᱟ, ᱟᱹᱰᱤ ᱵᱮᱥ ᱵᱩᱡᱷᱟᱹᱣ ᱮᱱᱟ, ᱟᱹᱰᱤ ᱥᱤᱵᱤᱞ ᱵᱩᱡᱷᱟᱹᱣ ᱮᱱᱟ᱾ ᱟᱨ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾